ᱛᱷᱟᱱᱮᱫᱟᱨ ᱥᱟᱞᱟᱜ ᱜᱟᱞᱢᱟᱨᱟᱣ ᱦᱚᱪᱚ ᱠᱮᱫ ᱞᱮᱭᱟ, ᱤᱧ ᱜᱤᱧ ᱜᱟᱞᱢᱟᱨᱟᱣ ᱠᱮᱜᱼᱟ᱾ ᱟᱨ ᱜᱟᱞᱢᱟᱨᱟᱣ ᱠᱟᱛᱮ ᱛᱷᱟᱱᱮᱫᱟᱨᱮ ᱢᱤᱛᱟᱹᱧ ᱠᱟᱱᱟ ᱡᱮ ᱚᱠᱚᱭᱴᱟᱜ ᱯᱮ ᱥᱟᱵ ᱟᱠᱟᱫᱮᱭᱟ ᱥᱮ ᱪᱮᱫ, ᱛᱚᱞ ᱟᱠᱟᱫᱮᱭᱟ ᱯᱮ ᱥᱮ ᱪᱮᱫ, ᱫᱟᱞᱮ ᱠᱟᱱᱟ ᱯᱮ ᱥᱮ ᱪᱮᱫ? ᱟᱫᱚᱧ ᱢᱮᱛᱟᱭ ᱠᱟᱱᱟ, "ᱥᱟᱨ, ᱟᱞᱮ ᱫᱚ ᱵᱟᱞᱮ ᱫᱟᱞᱮ ᱠᱟᱱᱟ, ᱩᱱᱤ ᱫᱚ ᱪᱮᱫᱟᱜ ᱞᱮ ᱫᱟᱞᱮᱭᱟ?" ᱟᱫᱚᱭ ᱢᱮᱱᱫᱟ, "ᱦᱮᱸ, ᱡᱮ ᱚᱱᱠᱟ ᱜᱮ ᱤᱧ ᱠᱷᱚᱵᱚᱨᱤᱧ ᱧᱟᱢ ᱠᱟᱜ, ᱯᱷᱳᱱ ᱠᱟᱛᱮ ᱠᱚ ᱢᱤᱛᱟᱹᱧ ᱠᱟᱱᱟ ᱡᱮ ᱱᱚᱰᱮ ᱯᱮ ᱛᱚᱞ ᱟᱠᱟᱫᱮᱭᱟ᱾" ᱛᱚ ᱵᱟᱵᱟ, ᱵᱟᱞᱮ ᱛᱚᱞ ᱟᱠᱟᱫᱮᱭᱟ, ᱱᱩᱭ ᱫᱚ ᱟᱞᱮᱭᱟᱜ ᱡᱟᱦᱟᱸ ᱢᱟᱹᱡᱷᱤ ᱯᱟᱨᱟᱱᱤᱠ ᱵᱮᱵᱚᱥᱛᱷᱟ ᱠᱟᱱᱟ, ᱢᱟᱹᱡᱷᱤ ᱯᱟᱨᱜᱟᱱᱟ ᱵᱮᱵᱚᱥᱛᱷᱟ ᱠᱟᱱᱟ, ᱡᱟᱦᱟᱸ ᱟᱹᱛᱩ ᱢᱟᱹᱡᱷᱤ ᱵᱟᱹᱭᱥᱤ ᱠᱟᱱᱟ, ᱚᱱᱟ ᱨᱮᱱᱟᱜ ᱡᱟᱦᱟᱸ ᱠᱟᱛᱷᱟ ᱠᱟᱱ ᱛᱟᱞᱮᱭᱟ, ᱚᱱᱟ ᱵᱟᱭ ᱵᱟᱛᱟᱣᱮᱫ ᱛᱟᱞᱮᱭᱟ᱾ ᱟᱨ ᱱᱚᱝᱠᱟ ᱱᱚᱝᱠᱟ᱾ ᱥᱟᱱᱟᱢ ᱠᱚᱜᱮ ᱡᱚᱦᱟᱨ, ᱥᱟᱱᱛᱟᱲᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚ ᱡᱮᱢᱚᱱ ᱛᱷᱟᱢᱵᱱᱮᱞ ᱨᱮᱯᱮ ᱧᱮᱞ ᱠᱮᱫ ᱛᱟᱵᱚᱱᱟ ᱡᱮ ᱯᱩᱞᱤᱥ ᱞᱮ ᱞᱟᱜᱟ ᱠᱮᱫ ᱠᱚᱣᱟ᱾ ᱛᱚ ᱥᱟᱹᱨᱤᱜᱮ ᱟᱞᱮ ᱱᱚᱰᱮ ᱠᱷᱚᱱ ᱯᱩᱞᱤᱥ ᱞᱮ ᱞᱟᱜᱟ ᱠᱮᱫ ᱠᱚᱣᱟ᱾ ᱪᱮᱫ ᱞᱮᱠᱟ ᱞᱮ ᱞᱟᱜᱟ ᱠᱮᱫ ᱠᱚᱣᱟ, ᱱᱚᱣᱟ ᱵᱟᱵᱚᱫ ᱛᱮ ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ, ᱛᱚᱵᱮ ᱯᱮ ᱵᱩᱡᱷᱟᱹᱣ ᱧᱟᱢ ᱛᱟᱵᱚᱱᱟ᱾ ᱛᱚ ᱫᱮᱞᱟ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱛᱚ ᱠᱟᱛᱷᱟ ᱫᱚ ᱱᱚᱣᱟ ᱦᱩᱭ ᱠᱟᱱᱟ ᱡᱮ ᱱᱚᱰᱮ ᱡᱟᱦᱟᱸ ᱤᱧ ᱫᱩᱲᱩᱵ ᱠᱟᱱᱟ, ᱱᱚᱣᱟ ᱫᱚ ᱢᱤᱫᱴᱮᱱ ᱟᱞᱮᱭᱟᱜ ᱵᱚᱴᱠᱚᱡ ᱠᱟᱱᱟ, ᱵᱚᱴᱠᱚᱡ ᱯᱷᱮᱰ ᱠᱟᱱᱟ ᱱᱚᱰᱮ᱾ ᱟᱨ ᱱᱚᱰᱮ ᱜᱮᱞᱮ ᱜᱟᱞᱢᱟᱨᱟᱣ ᱵᱟᱲᱟᱭᱟ ᱟᱞᱮ᱾ ᱟᱨ ᱱᱚᱰᱮ ᱜᱮ ᱟᱹᱰᱤ ᱫᱷᱟᱣ ᱞᱮ ᱜᱟᱞᱢᱟᱨᱟᱣ ᱠᱮᱜᱼᱟ, ᱡᱮᱢᱚᱱ ᱵᱷᱤᱰᱤᱭᱳ ᱨᱮᱦᱚᱸᱧ ᱞᱟᱹᱭ ᱠᱟᱜ ᱯᱮᱭᱟ ᱡᱮ ᱟᱞᱮᱭᱟᱜ ᱱᱟᱦᱟᱜ ᱡᱟᱦᱟᱸ ᱵᱚᱴᱠᱚᱡ ᱢᱮᱱᱟᱜ ᱛᱟᱞᱮᱭᱟ, ᱫᱷᱤᱨᱤ ᱵᱚᱴᱠᱚᱡ, ᱡᱟᱦᱟᱸ ᱴᱷᱮᱡ ᱡᱟᱦᱟᱸᱭ ᱡᱟᱢᱤᱱ ᱢᱟᱯᱷᱤᱭᱟ, ᱚᱛ ᱢᱟᱯᱷᱤᱭᱟ ᱡᱟᱦᱟᱸᱭ ᱠᱟᱱᱟ ᱠᱚ, ᱡᱟᱦᱟᱸ ᱫᱚ ᱫᱷᱤᱨᱤ ᱠᱷᱟᱫᱟᱱ ᱥᱮ ᱡᱟᱦᱟᱱᱟᱜ ᱠᱷᱟᱫᱟᱱ ᱠᱚ ᱠᱷᱩᱞᱟᱹᱣᱟ ᱚᱱᱠᱟᱱ ᱠᱚ, ᱩᱱᱠᱩ ᱦᱚᱲ ᱱᱚᱰᱮ ᱦᱟᱛᱟᱣ ᱠᱚ ᱢᱮᱱᱮᱫ ᱛᱟᱦᱮᱱᱟ, ᱫᱷᱤᱨᱤ ᱦᱟᱛᱟᱣ ᱠᱚ ᱢᱮᱱᱮᱫ ᱛᱟᱦᱮᱱᱟ, ᱱᱚᱰᱮ ᱠᱷᱟᱫᱟᱱ ᱠᱷᱩᱞᱟᱹᱣ ᱠᱚ ᱢᱮᱱᱮᱫ ᱛᱟᱦᱮᱱᱟ᱾ ᱛᱚ ᱚᱱᱟ ᱵᱟᱵᱚᱫ ᱛᱮᱜᱮ ᱱᱚᱰᱮ ᱜᱟᱞᱢᱟᱨᱟᱣ ᱦᱩᱭᱩᱜ ᱠᱟᱱ ᱛᱟᱦᱮᱱᱟ᱾ ᱟᱨ ᱜᱟᱞᱢᱟᱨᱟᱣ ᱠᱟᱛᱮ ᱞᱮ ᱜᱚᱴᱟ ᱠᱮᱜᱼᱟ ᱡᱮ ᱱᱤᱛ ᱫᱚ ᱚᱱᱟ ᱫᱚᱵᱚᱱ ᱠᱮᱱᱥᱮᱞ ᱦᱚᱪᱚᱭᱟ᱾ ᱟᱨ ᱠᱮᱱᱥᱮᱞ ᱠᱟᱛᱮ ᱩᱱᱠᱩ ᱡᱟᱦᱟᱸ ᱯᱮᱯᱟᱨ ᱠᱚ ᱵᱮᱱᱟᱣ ᱟᱠᱟᱫ ᱛᱟᱦᱮᱱᱟ, ᱩᱱᱠᱩ ᱡᱟᱦᱟᱸᱭ ᱡᱟᱢᱤᱱ ᱢᱟᱹᱞᱤᱠ ᱥᱟᱶᱛᱮ, ᱡᱟᱦᱟᱸᱭ ᱨᱟᱭᱟᱛ ᱠᱟᱱᱟ ᱠᱚ, ᱡᱟᱦᱟᱸᱭᱟᱜ ᱡᱟᱭᱜᱟ ᱠᱟᱱᱟ, ᱩᱱᱠᱩ ᱥᱟᱶᱛᱮ ᱡᱟᱦᱟᱸᱭ ᱩᱱᱤ ᱫᱚ ᱟᱡᱟᱫ ᱟᱱᱥᱟᱨᱤ ᱧᱩᱛᱩᱢ ᱠᱟᱱ ᱛᱟᱭᱟ, ᱡᱟᱦᱟᱸᱭ ᱞᱤᱡ ᱦᱟᱛᱟᱣ ᱢᱮᱱᱮᱫ ᱛᱟᱦᱮᱱᱟ, ᱩᱱᱤ ᱡᱟᱦᱟᱸ ᱯᱮᱯᱟᱨ ᱮ ᱵᱮᱱᱟᱣ ᱟᱠᱟᱫ ᱛᱟᱦᱮᱱᱟ, ᱢᱤᱫᱴᱮᱱ ᱠᱟᱜᱚᱡᱽ ᱮ ᱵᱮᱱᱟᱣ ᱟᱠᱟᱫ ᱛᱟᱦᱮᱱᱟ, ᱚᱱᱟ ᱫᱚᱵᱚᱱ ᱟᱹᱜᱩ ᱦᱚᱪᱚᱭᱮᱭᱟ᱾ ᱛᱚ ᱱᱚᱰᱮ ᱡᱟᱦᱟᱸᱭ ᱫᱟᱞᱟᱞᱚᱜ ᱠᱟᱱ ᱛᱟᱦᱮᱱᱟ ᱟᱞᱮ ᱴᱷᱮᱡ, ᱡᱟᱦᱟᱸᱭ ᱱᱚᱣᱟ ᱡᱩᱢᱤ ᱨᱮᱱᱟᱜ ᱡᱟᱦᱟᱸᱭ ᱩᱱᱤ ᱜᱚᱲᱚᱣᱟᱜ ᱠᱚ ᱛᱟᱦᱮᱱᱟ, ᱩᱱᱠᱩ ᱠᱷᱟᱫᱟᱱ ᱵᱟᱞᱟ ᱡᱟᱦᱟᱸᱭ ᱜᱚᱲᱚᱣᱟᱜ ᱠᱚ ᱛᱟᱦᱮᱱᱟ, ᱩᱱᱠᱩ ᱞᱤᱡ ᱦᱟᱛᱟᱣ ᱵᱟᱞᱟ, ᱛᱚ ᱩᱱᱤ ᱜᱮᱞᱮ ᱢᱮᱛᱟᱫᱮ ᱛᱟᱦᱮᱱᱟ ᱡᱮ ᱚᱱᱟ ᱠᱟᱜᱚᱡᱽ ᱟᱹᱜᱩᱭ ᱢᱮ ᱩᱱᱠᱩ ᱴᱷᱮᱱ ᱠᱷᱚᱱ ᱟᱨ ᱯᱚᱭᱥᱟ ᱨᱩᱣᱟᱹᱲ ᱦᱟᱛᱟᱣ ᱢᱮ, ᱤᱫᱤ ᱦᱚᱴᱚ ᱠᱟᱛᱟ ᱠᱚ ᱢᱮ᱾ ᱛᱚ ᱩᱱᱨᱮ ᱩᱱᱤ ᱠᱟᱜᱚᱡᱽ ᱵᱟᱭ ᱟᱹᱜᱩ ᱫᱟᱲᱮᱭᱟᱫᱟ᱾ ᱛᱚ ᱚᱱᱟᱛᱮ ᱟᱞᱮ ᱞᱮ ᱨᱟᱹᱜᱤᱭᱮᱱᱟ, ᱨᱟᱹᱜᱤ ᱠᱟᱛᱮ ᱟᱞᱮ ᱞᱮ ᱢᱮᱱᱟ ᱡᱚᱠᱷᱚᱱ ᱫᱷᱟᱹᱵᱤᱡ ᱟᱢ ᱚᱱᱟ ᱠᱟᱜᱚᱡᱽ ᱵᱟᱢ ᱟᱹᱜᱩᱭᱟ ᱩᱱ ᱦᱟᱹᱵᱤᱡ ᱱᱚᱰᱮ ᱛᱚᱞ ᱠᱟᱛᱮ ᱞᱮ ᱫᱚᱦᱚ ᱠᱟᱢᱟ᱾ ᱟᱨ ᱚᱱᱟ ᱥᱟᱶᱛᱮ ᱱᱚᱰᱮ ᱢᱩᱠᱷᱤᱭᱟᱹ ᱦᱚᱸᱭ ᱛᱟᱦᱮᱸ ᱠᱟᱱᱟ, ᱡᱟᱦᱟᱸ ᱟᱞᱮ ᱯᱚᱧᱪᱟᱭᱮᱛ ᱨᱮ ᱱᱤᱛᱚᱜ ᱡᱟᱦᱟᱸᱭ ᱢᱩᱠᱷᱤᱭᱟᱹ ᱠᱟᱱᱟᱭ, ᱩᱱᱤ ᱦᱚᱸᱭ ᱚᱸᱰᱮ ᱜᱮ ᱛᱟᱦᱮᱸ ᱠᱟᱱᱟ᱾ ᱟᱫᱚ ᱩᱱᱤ ᱢᱮᱱ ᱠᱮᱫᱟ ᱤᱧ ᱫᱚᱧ ᱪᱟᱞᱟᱜ ᱠᱟᱱᱟ᱾ ᱛᱚᱵᱮ ᱩᱱᱤ ᱞᱮ ᱢᱮᱛᱟᱣ ᱫᱮᱭᱟ ᱡᱮ ᱟᱢᱮᱢ ᱪᱟᱞᱟᱜ ᱠᱟᱱ ᱠᱷᱟᱡ ᱟᱢ ᱥᱟᱶᱛᱮ ᱱᱩᱭ ᱡᱟᱦᱟᱸᱭ ᱢᱮᱱᱟᱭᱟ ᱩᱱᱤ ᱫᱚᱞᱮ ᱛᱚᱞ ᱫᱚᱦᱚᱭᱮᱭᱟ᱾ ᱟᱨ ᱩᱱᱤ ᱫᱚ ᱟᱞᱮᱨᱮᱱ ᱣᱟᱨᱰ ᱥᱚᱫᱚᱥᱥᱚ ᱠᱟᱱᱟᱭ, ᱟᱞᱮᱭᱟᱜ ᱯᱚᱧᱪᱟᱭᱮᱛ ᱨᱮᱱᱟᱜ, ᱟᱞᱮᱭᱟᱜ ᱣᱟᱨᱰ ᱨᱮᱱ ᱣᱟᱨᱰ ᱥᱚᱫᱚᱥᱥᱚ ᱠᱟᱱᱟᱭ᱾ ᱛᱚ ᱩᱱᱤ ᱛᱚᱞ ᱫᱚᱦᱚ ᱨᱮᱱᱟᱜ ᱞᱮ ᱠᱟᱛᱷᱟ ᱠᱮᱜᱼᱟ, ᱚᱲᱟᱜ ᱥᱮᱫ ᱞᱮ ᱤᱫᱤ ᱠᱮᱫᱮᱭᱟ᱾ ᱛᱚ ᱟᱞᱮ ᱫᱟᱠᱟ ᱞᱮ ᱡᱚᱢ ᱦᱚᱪᱚᱭᱮᱫᱮ ᱠᱟᱱ ᱛᱟᱦᱮᱸᱫ᱾ ᱩᱱ ᱜᱷᱟᱹᱲᱤᱡ ᱜᱮ ᱪᱤᱠᱟᱹᱭᱮᱱᱟ, ᱢᱤᱫᱴᱮᱱ ᱪੌᱠᱤᱫᱟᱨ ᱦᱮᱡ ᱜᱚᱫ ᱮᱱᱟ ᱢᱚᱴᱚᱨ ᱥᱟᱭᱠᱮᱞ ᱛᱮ᱾ ᱟᱨ ᱟᱞᱮ ᱢᱮᱛᱟᱞᱮ ᱠᱟᱱᱟ, "ᱪᱮᱫ ᱪᱤᱠᱟᱹᱣ ᱠᱟᱱᱟ ᱱᱚᱰᱮ, ᱢᱤᱫᱴᱮᱱ ᱦᱚᱲ ᱯᱮ ᱛᱚᱞ ᱟᱠᱟᱫᱮᱭᱟ ᱥᱮ?" ᱟᱫᱚᱞᱮ ᱢᱮᱱᱫᱟ, "ᱵᱟᱝ, ᱛᱚᱞ ᱫᱚ ᱵᱟᱞᱮ ᱛᱚᱞ ᱟᱠᱟᱫᱮᱭᱟ, ᱢᱮᱱᱠᱷᱟᱱ ᱟᱞᱮ ᱱᱚᱰᱮ ᱞᱮ ᱫᱚᱦᱚ ᱟᱠᱟᱫᱮᱭᱟ ᱟᱨ ᱵᱟᱞᱮ ᱪᱟᱞᱟᱣ ᱦᱚᱪᱚᱭᱟ ᱱᱤᱛ ᱫᱷᱟᱹᱵᱤᱡ, ᱡᱚᱠᱷᱚᱱ ᱫᱷᱟᱹᱵᱤᱡ ᱱᱩᱭ ᱟᱞᱮᱭᱟᱜ ᱠᱟᱛᱷᱟ ᱵᱟᱭ ᱢᱟᱱᱟᱣᱟ, ᱡᱚᱠᱷᱚᱱ ᱫᱷᱟᱹᱵᱤᱡ ᱠᱟᱜᱚᱡᱽ ᱵᱟᱭ ᱟᱹᱜᱩᱭᱟ᱾" ᱛᱚᱠᱷᱚᱱ ᱩᱱᱤ ᱪੌᱠᱤᱫᱟᱨ ᱟᱞᱮ ᱛᱷᱟᱱᱮᱫᱟᱨ ᱥᱟᱞᱟᱜ ᱜᱟᱞᱢᱟᱨᱟᱣ ᱦᱚᱪᱚ ᱠᱮᱫ ᱞᱮᱭᱟ᱾ ᱛᱷᱟᱱᱮᱫᱟᱨ ᱥᱟᱞᱟᱜ ᱜᱟᱞᱢᱟᱨᱟᱣ ᱦᱚᱪᱚ ᱠᱮᱫ ᱞᱮᱭᱟ, ᱤᱧ ᱜᱤᱧ ᱜᱟᱞᱢᱟᱨᱟᱣ ᱠᱮᱜᱼᱟ᱾ ᱟᱨ ᱜᱟᱞᱢᱟᱨᱟᱣ ᱠᱟᱛᱮ ᱛᱷᱟᱱᱮᱫᱟᱨᱮ ᱢᱤᱛᱟᱹᱧ ᱠᱟᱱᱟ ᱡᱮ, "ᱚᱠᱚᱭᱴᱟᱜ ᱯᱮ ᱥᱟᱵ ᱟᱠᱟᱫᱮᱭᱟ ᱥᱮ ᱪᱮᱫ, ᱛᱚᱞ ᱟᱠᱟᱫᱮᱭᱟ ᱯᱮ ᱥᱮ ᱪᱮᱫ, ᱫᱟᱞᱮ ᱠᱟᱱᱟ ᱯᱮ ᱥᱮ ᱪᱮᱫ?" ᱟᱫᱚᱧ ᱢᱮᱛᱟᱭ ᱠᱟᱱᱟ, "ᱥᱟᱨ, ᱟᱞᱮ ᱫᱚ ᱵᱟᱞᱮ ᱫᱟᱞᱮ ᱠᱟᱱᱟ, ᱩᱱᱤ ᱫᱚ ᱪᱮᱫᱟᱜ ᱞᱮ ᱫᱟᱞᱮᱭᱟ?" ᱟᱫᱚᱭ ᱢᱮᱱᱫᱟ, "ᱦᱮᱸ, ᱡᱮ ᱚᱱᱠᱟ ᱜᱮ ᱤᱧ ᱠᱷᱚᱵᱚᱨᱤᱧ ᱧᱟᱢ ᱠᱟᱜᱼᱟ, ᱯᱷᱳᱱ ᱠᱟᱛᱮ ᱠᱚ ᱢᱤᱛᱟᱹᱧ ᱠᱟᱱᱟ ᱡᱮ ᱱᱚᱰᱮ ᱯᱮ ᱛᱚᱞ ᱟᱠᱟᱫᱮᱭᱟ᱾" ᱛᱚ ᱵᱟᱵᱟ, ᱵᱟᱞᱮ ᱛᱚᱞ ᱟᱠᱟᱫᱮᱭᱟ, ᱱᱩᱭ ᱫᱚ ᱟᱞᱮᱭᱟᱜ ᱡᱟᱦᱟᱸ ᱢᱟᱹᱡᱷᱤ ᱯᱟᱨᱟᱱᱤᱠ ᱵᱮᱵᱚᱥᱛᱷᱟ ᱠᱟᱱᱟ, ᱢᱟᱹᱡᱷᱤ ᱯᱟᱨᱜᱟᱱᱟ ᱵᱮᱵᱚᱥᱛᱷᱟ ᱠᱟᱱᱟ, ᱡᱟᱦᱟᱸ ᱟᱹᱛᱩ ᱢᱟᱹᱡᱷᱤ ᱵᱟᱹᱭᱥᱤ ᱠᱟᱱᱟ, ᱚᱱᱟ ᱨᱮᱱᱟᱜ ᱡᱟᱦᱟᱸ ᱠᱟᱛᱷᱟ ᱠᱟᱱ ᱛᱟᱞᱮᱭᱟ, ᱚᱱᱟ ᱵᱟᱭ ᱵᱟᱛᱟᱣᱮᱫ ᱛᱟᱞᱮᱭᱟ᱾ ᱟᱨ ᱱᱚᱝᱠᱟ ᱱᱚᱝᱠᱟ ᱦᱩᱭ ᱞᱮᱱᱟ, ᱚᱱᱟ ᱞᱤᱡ ᱦᱩᱭ ᱞᱮᱱᱟ, ᱚᱱᱟ ᱠᱟᱜᱚᱡᱽ ᱟᱹᱜᱩ ᱞᱮ ᱢᱮᱛᱟᱭ ᱛᱟᱦᱮᱸᱫ, ᱚᱱᱟ ᱠᱟᱜᱚᱡᱽ ᱵᱟᱭ ᱟᱹᱜᱩ ᱟᱠᱟᱫᱼᱟ᱾ ᱚᱱᱟ ᱥᱟᱶᱛᱮ ᱡᱟᱦᱟᱸ ᱯᱚᱭᱥᱟ ᱞᱮ ᱢᱮᱛᱟᱭ ᱛᱟᱦᱮᱸᱫ, ᱚᱱᱟ ᱦᱚᱸ ᱵᱟᱭ ᱮᱢ ᱟᱠᱟᱱᱟ᱾ ᱚᱱᱟ ᱠᱷᱟᱹᱛᱤᱨ ᱛᱮ ᱱᱩᱭ ᱫᱚᱞᱮ ᱛᱚᱞ ᱫᱚᱦᱚ ᱟᱠᱟᱫᱮᱭᱟ, ᱡᱚᱠᱷᱚᱱ ᱫᱷᱟᱹᱵᱤᱡ ᱚᱱᱟ ᱠᱟᱜᱚᱡᱽ ᱵᱟᱭ ᱟᱹᱜᱩᱭᱟ, ᱩᱱ ᱫᱷᱟᱹᱵᱤᱡ ᱞᱮ ᱛᱚᱞ ᱫᱚᱦᱚ ᱠᱟᱭᱟ᱾ ᱛᱚ ᱩᱱᱤ ᱢᱮᱱᱮᱫᱼᱟ, ᱦᱮᱸ, ᱡᱮ ᱟᱯᱮ ᱫᱚ ᱠᱟᱹᱱᱩᱱ ᱫᱚ ᱟᱯᱮᱭᱟᱜ ᱛᱤᱨᱮ ᱟᱞᱚᱯᱮ ᱦᱟᱛᱟᱣᱟ, ᱟᱞᱚᱯᱮ ᱫᱟᱞᱮᱭᱟ, ᱟᱞᱚᱯᱮ ᱛᱚᱞᱮᱭᱟ᱾ ᱛᱚ ᱤᱧ ᱢᱮᱛᱟ ᱫᱮᱭᱟ, ᱵᱟᱝ, ᱵᱟᱝ, ᱟᱞᱮ ᱫᱚ ᱵᱟᱞᱮ ᱛᱚᱞᱮᱭᱟ, ᱵᱟᱞᱮ ᱫᱟᱞᱮᱭᱟ᱾ ᱢᱮᱱᱠᱷᱟᱱ ᱡᱟᱦᱟᱸ ᱟᱞᱮᱭᱟᱜ ᱟᱹᱛᱩ ᱢᱟᱹᱡᱷᱤ ᱵᱟᱹᱭᱥᱤ ᱠᱟᱱᱟ, ᱚᱱᱟ ᱨᱮᱱᱟᱜ ᱠᱟᱛᱷᱟ ᱫᱚ ᱩᱱᱤ ᱢᱟᱱᱟᱣ ᱦᱩᱭᱩᱜ ᱛᱟᱭᱟ᱾ ᱟᱨ ᱟᱞᱮ ᱚᱠᱟ ᱞᱮᱠᱟ ᱠᱟᱛᱮ ᱞᱮ ᱢᱟᱱᱟᱣ ᱦᱚᱪᱚᱭᱮᱭᱟ, ᱚᱱᱟ ᱫᱚ ᱟᱞᱮ ᱞᱮ ᱵᱟᱲᱟᱭᱟ᱾ ᱟᱨ ᱱᱚᱣᱟ ᱡᱟᱦᱟᱸ ᱱᱤᱛ ᱞᱮ ᱱᱚᱰᱮ ᱞᱮ ᱫᱚᱦᱚ ᱟᱠᱟᱫᱮᱭᱟ, ᱱᱚᱣᱟ ᱫᱚ ᱢᱟᱹᱡᱷᱤ ᱦᱟᱲᱟᱢᱟᱜ ᱟᱫᱮᱥ ᱠᱟᱱᱟ᱾ ᱢᱟᱹᱡᱷᱤ ᱦᱟᱲᱟᱢ ᱜᱮ ᱢᱮᱱ ᱟᱠᱟᱫᱼᱟ ᱡᱮ ᱩᱱᱤ ᱫᱚ ᱱᱚᱰᱮ ᱫᱚᱦᱚᱭᱮ ᱯᱮ, ᱡᱚᱠᱷᱚᱱ ᱫᱷᱟᱹᱵᱤᱡ ᱩᱱᱤ ᱠᱟᱜᱚᱡᱽ ᱵᱟᱭ ᱟᱹᱜᱩᱭᱟ, ᱩᱱ ᱫᱷᱟᱹᱵᱤᱡ ᱱᱚᱰᱮ ᱫᱚᱦᱚ ᱠᱟᱭ ᱯᱮ᱾ ᱛᱚᱠᱷᱚᱱ ᱡᱚᱠᱷᱚᱱᱤᱧ ᱢᱮᱛᱟ ᱫᱮᱭᱟ ᱡᱮ ᱢᱟᱹᱡᱷᱤ ᱦᱟᱲᱟᱢᱟᱜ ᱟᱫᱮᱥ ᱠᱟᱱᱟ, ᱛᱚ ᱩᱱ ᱜᱷᱟᱹᱲᱤᱡ ᱢᱮᱱ ᱠᱮᱫᱟ, "ᱦᱮᱸ, ᱦᱮᱸ, ᱵᱩᱡᱷᱟᱹᱣ ᱠᱮᱫᱟᱹᱧ, ᱵᱩᱡᱷᱟᱹᱣ ᱠᱮᱫᱟᱹᱧ ᱪᱮᱫ ᱠᱟᱛᱷᱟᱢ ᱢᱮᱱᱫᱟ᱾ ᱛᱚ ᱢᱮᱱᱠᱷᱟᱱ ᱴᱷᱤᱠ ᱜᱮᱭᱟ, ᱢᱟ ᱢᱚᱡᱽ ᱛᱮ ᱠᱟᱹᱢᱤ ᱯᱮ, ᱟᱯᱮᱭᱟᱜ ᱡᱟᱦᱟᱸ ᱠᱟᱹᱢᱤ ᱠᱟᱱ ᱛᱟᱯᱮᱭᱟ᱾" ᱟᱨ ᱤᱧ ᱩᱱ ᱜᱷᱟᱹᱲᱤᱡ ᱢᱤᱛᱟᱹᱧ ᱠᱟᱱ ᱛᱟᱦᱮᱱᱟ ᱡᱮ ᱟᱨ ᱠᱷᱟᱡ ᱟᱞᱮ ᱞᱮ ᱪᱟᱞᱟᱜ ᱠᱟᱱᱟ, ᱡᱮ ᱟᱞᱮ ᱤᱧ ᱫᱚᱞ ᱵᱚᱞ ᱠᱮ ᱥᱟᱛᱷ ᱤᱧ ᱪᱟᱞᱟᱜ ᱠᱟᱱᱟ, ᱯᱩᱞᱤᱥ ᱤᱧ ᱤᱫᱤᱭᱮᱫ ᱠᱚᱣᱟ᱾ ᱛᱚ ᱤᱧ ᱡᱚᱠᱷᱚᱱᱤᱧ ᱢᱮᱛᱟ ᱫᱮᱭᱟ ᱢᱟᱹᱡᱷᱤ ᱦᱟᱲᱟᱢᱟᱜ ᱠᱟᱛᱷᱟ, ᱛᱚᱠᱷᱚᱱ ᱩᱱᱤ ᱢᱮᱱ ᱠᱮᱫᱟ, "ᱵᱟᱝ, ᱵᱟᱝ, ᱛᱚᱵᱮ ᱵᱟᱞᱮ ᱪᱟᱞᱟᱜᱼᱟ ᱟᱞᱮ ᱫᱚ, ᱟᱯᱮ ᱜᱮ ᱢᱟ ᱟᱯᱮᱭᱟᱜ ᱠᱟᱹᱢᱤ ᱫᱚ ᱟᱯᱮ ᱛᱮ ᱥᱟᱞᱴᱟᱣ ᱯᱮ᱾" ᱪᱮᱫᱟᱜ ᱥᱮ ᱤᱧ ᱱᱚᱣᱟ ᱦᱚᱧ ᱢᱮᱛᱟ ᱫᱮᱭᱟ ᱡᱮ ᱱᱚᱰᱮ ᱫᱚ ᱢᱟᱹᱡᱷᱤᱭᱟᱜ ᱟᱫᱮᱥ ᱜᱮ ᱪᱟᱞᱟᱜᱼᱟ, ᱱᱚᱰᱮ ᱫᱚ ᱟᱹᱛᱩ ᱢᱟᱹᱡᱷᱤ ᱵᱟᱹᱭᱥᱤᱭᱟᱜ ᱵᱤᱪᱟᱹᱨ ᱱᱚᱰᱮ ᱯᱷᱟᱸᱰᱟᱜᱼᱟ, ᱚᱱᱟ ᱪᱟᱵᱟᱜᱼᱟ, ᱛᱚᱵᱮ ᱜᱮ ᱟᱢ ᱫᱚᱞᱮ ᱦᱚᱦᱚᱣᱟᱢᱟ᱾ ᱚᱱᱟ ᱠᱷᱚᱱ ᱞᱟᱦᱟ ᱨᱮᱫᱚ ᱟᱞᱮ ᱫᱚ ᱵᱟᱞᱮ ᱦᱚᱦᱚᱣᱟᱢᱟ᱾ ᱟᱞᱮ ᱛᱮ ᱡᱩᱫᱤ ᱱᱚᱰᱮ ᱡᱟᱦᱟᱱᱟᱜ ᱞᱮ ᱫᱟᱲᱮᱭᱟᱜ ᱠᱟᱱᱟ, ᱛᱚᱵᱮ ᱪᱤᱠᱟᱹ ᱞᱟᱹᱜᱤᱫ ᱟᱢ ᱫᱚᱞᱮ ᱦᱚᱦᱚᱣᱟᱢᱟ? ᱛᱚᱠᱷᱚᱱ ᱚᱱᱟ ᱟᱸᱡᱚᱢ ᱠᱮᱫ ᱠᱷᱟᱡ ᱩᱱᱤ ᱢᱮᱱ ᱠᱮᱫᱟ, "ᱵᱟᱝ, ᱵᱟᱝ, ᱴᱷᱤᱠ ᱜᱮᱭᱟ, ᱤᱧ ᱡᱚᱠᱷᱚᱱ ᱯᱮ ᱯᱷᱳᱱᱟᱹᱧᱟ, ᱟᱯᱮ ᱵᱟᱯᱮ ᱫᱟᱲᱮᱭᱟᱜᱼᱟ, ᱛᱚᱵᱮ ᱦᱟᱸᱜ ᱤᱧ ᱪᱟᱞᱟᱜᱼᱟ, ᱟᱨ ᱵᱟᱠᱷᱟᱡ ᱫᱚ ᱵᱟᱹᱧ ᱪᱟᱞᱟᱜᱼᱟ᱾" ᱛᱚ ᱱᱚᱜᱼᱚ ᱱᱚᱝᱠᱟ ᱠᱟᱛᱮ ᱟᱵᱚ ᱵᱚᱱ ᱢᱮᱱ ᱠᱮᱭᱟ ᱡᱮ ᱩᱱᱤ ᱯᱩᱞᱤᱥ ᱟᱞᱮ ᱞᱮ ᱞᱟᱜᱟ ᱠᱮᱫᱮᱭᱟ, ᱛᱷᱟᱱᱮᱫᱟᱨ ᱟᱞᱮ ᱞᱮ ᱞᱟᱜᱟ ᱠᱮᱫᱮᱭᱟ᱾ ᱢᱟᱱᱮ ᱩᱱᱠᱩ ᱫᱚ ᱦᱟᱸᱜ ᱵᱟᱠᱚ ᱦᱮᱡ ᱟᱠᱟᱱ ᱛᱟᱦᱮᱱᱟ, ᱢᱮᱱᱠᱷᱟᱱ ᱚᱱᱟ ᱞᱟᱜᱟ ᱜᱮ ᱦᱩᱭᱱᱟ, ᱪᱮᱫᱟᱜ ᱥᱮ ᱩᱱ ᱥᱚᱢᱚᱭ ᱜᱮ ᱩᱱᱠᱩ ᱚᱸᱰᱮ ᱜᱟᱹᱰᱤ ᱠᱚ ᱛᱤᱸᱜᱩ ᱴᱷᱤᱠ ᱠᱟᱜ ᱛᱟᱦᱮᱸᱫ, ᱦᱤᱡᱩᱜ ᱠᱚ ᱢᱮᱱᱮᱫ ᱛᱟᱦᱮᱸᱫ᱾ ᱟᱨ ᱟᱞᱮ ᱡᱚᱠᱷᱚᱱ ᱞᱮ ᱢᱮᱛᱟᱣᱟᱜ ᱠᱚᱣᱟ, ᱢᱟᱹᱡᱷᱤᱭᱟᱜ ᱠᱟᱛᱷᱟ ᱞᱮ ᱢᱮᱛᱟᱣᱟᱜ ᱠᱚᱣᱟ ᱡᱮ ᱟᱹᱛᱩ ᱢᱟᱹᱡᱷᱤ ᱵᱟᱹᱥᱤᱭᱟᱜ ᱱᱚᱣᱟ ᱫᱚ ᱵᱤᱪᱟᱹᱨ ᱠᱟᱱᱟ, ᱡᱮ ᱱᱩᱭ ᱫᱚ ᱱᱚᱰᱮ ᱞᱮ ᱥᱟᱵ ᱫᱚᱦᱚ ᱠᱟᱫᱮᱭᱟ, ᱛᱚᱠᱷᱚᱱ ᱩᱱᱤ ᱪᱮᱫ ᱦᱚᱸ ᱵᱟᱭ ᱢᱮᱱ ᱞᱮᱜᱼᱟ᱾ ᱟᱨᱮ ᱢᱮᱱ ᱠᱮᱜᱼᱟ, "ᱵᱟᱝ, ᱵᱟᱝ, ᱛᱚᱵᱮ ᱟᱯᱮ ᱯᱷᱮᱥᱞᱟ ᱞᱮᱯᱮ᱾" ᱟᱨ ᱡᱩᱫᱤ ᱩᱱ ᱢᱩᱪᱟᱹᱫ ᱨᱮ ᱪᱮᱫ ᱮ ᱢᱮᱱ ᱠᱮᱜᱼᱟ, "ᱡᱩᱫᱤ ᱵᱟᱯᱮ ᱫᱟᱲᱮᱭᱟᱜ ᱠᱟᱱᱟ ᱥᱮ ᱡᱩᱫᱤ ᱟᱯᱮ ᱯᱮ ᱢᱚᱱᱮᱭᱟ, ᱛᱚᱵᱮ ᱤᱧ ᱯᱷᱳᱱᱟᱹᱧ ᱯᱮ ᱟᱨ ᱩᱱᱤ ᱦᱚᱲ ᱡᱮᱞ ᱛᱮᱧ ᱥᱟᱵ ᱤᱫᱤᱭᱮᱭᱟ", ᱱᱚᱣᱟ ᱠᱟᱛᱷᱟ ᱦᱚᱸᱭ ᱢᱮᱱ ᱠᱮᱜᱼᱟ᱾ ᱛᱚ ᱤᱧᱟᱹᱜ ᱠᱟᱛᱷᱟ ᱫᱚ ᱱᱚᱣᱟ ᱠᱟᱱᱟ ᱡᱮ ᱟᱵᱚ ᱴᱷᱮᱱ ᱛᱤᱱᱟᱹᱜ ᱫᱟᱲᱮ ᱢᱮᱱᱟᱜᱼᱟ, ᱟᱹᱛᱩ ᱢᱟᱹᱡᱷᱤ ᱵᱟᱹᱭᱥᱤ ᱴᱷᱮᱱ ᱛᱤᱱᱟᱹᱜ ᱫᱟᱲᱮ ᱢᱮᱱᱟᱜᱼᱟ, ᱢᱮᱱᱠᱷᱟᱱ ᱱᱚᱣᱟ ᱠᱟᱛᱷᱟ ᱟᱵᱚ ᱵᱟᱵᱚᱱ ᱵᱟᱲᱟᱭᱟ᱾ ᱟᱨ ᱟᱵᱚᱨᱮᱱ ᱢᱟᱹᱡᱷᱤ, ᱯᱟᱨᱟᱱᱤᱠ, ᱱᱟᱭᱠᱮ, ᱜᱚᱰᱮᱛ, ᱞᱟᱥᱮᱨ ᱥᱟᱞ ᱵᱷᱚᱫᱽᱫᱚ ᱟᱨ ᱡᱟᱦᱟᱸ ᱛᱤᱱᱟᱹᱜ ᱜᱮ ᱢᱮᱱᱟᱜ ᱠᱚ ᱛᱟᱵᱚᱱᱟ, ᱠᱩᱰᱟᱹᱢ ᱱᱟᱭᱠᱮ, ᱡᱟᱦᱟᱸ ᱛᱤᱱᱟᱹᱜ ᱜᱮ ᱟᱵᱚᱣᱟᱜ ᱥᱚᱢᱟᱡᱽ ᱨᱮᱱ ᱯᱚᱫᱽ ᱦᱚᱲ ᱢᱮᱱᱟᱜ ᱠᱚ ᱛᱟᱵᱚᱱ, ᱩᱱᱠᱩ ᱟᱠᱚᱣᱟᱜ ᱯᱟᱣᱟᱨ ᱜᱮ ᱵᱟᱠᱚ ᱵᱟᱲᱟᱭᱟ᱾ ᱩᱱᱠᱩ ᱠᱚ ᱢᱮᱱᱟ ᱡᱮ ᱟᱞᱮᱭᱟᱜ ᱯᱟᱣᱟᱨ ᱫᱚ ᱡᱟᱹᱱᱤᱡ ᱱᱤᱱᱟᱹᱜ ᱠᱟᱱ ᱜᱮᱭᱟ ᱡᱮ ᱟᱞᱮ ᱫᱚ ᱟᱹᱛᱩ ᱨᱮᱱ ᱦᱚᱲ ᱞᱮ ᱵᱟᱯᱞᱟ ᱦᱚᱪᱚ ᱠᱚᱣᱟ, ᱚᱱᱟ ᱪᱷᱟᱰᱟ ᱠᱟᱛᱮ ᱟᱞᱮᱭᱟᱜ ᱫᱚ ᱡᱟᱦᱟᱱᱟᱜ ᱫᱚ ᱵᱟᱝ ᱠᱟᱱᱟ, ᱟᱨ ᱵᱚᱸᱜᱟ ᱵᱩᱨᱩ ᱨᱮᱞᱮ ᱥᱩᱨᱩᱜᱼᱟ, ᱤᱱᱟᱹᱜᱮ᱾ ᱢᱮᱱᱠᱷᱟᱱ ᱟᱵᱚ ᱫᱚ ᱥᱚᱝᱵᱤᱫᱷᱟᱱ, ᱟᱵᱚᱣᱟᱜ ᱡᱟᱦᱟᱸ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱠᱟᱹᱱᱩᱱ ᱟᱹᱰᱤ ᱡᱟᱹᱥᱛᱤ ᱫᱟᱲᱮ ᱮᱢ ᱠᱟᱜ ᱵᱚᱱᱟ, ᱡᱮ ᱟᱵᱚ ᱴᱷᱮᱱ ᱥᱟᱱᱟᱢᱟᱜ ᱫᱟᱲᱮ ᱢᱮᱱᱟᱜᱼᱟ᱾ ᱟᱵᱚ ᱡᱟᱦᱟᱱᱟᱜ ᱵᱚ ᱢᱮᱱᱟ ᱟᱹᱛᱩ ᱨᱮ, ᱚᱱᱟ ᱜᱮ ᱦᱩᱭᱩᱜᱼᱟ᱾ ᱱᱚᱣᱟ ᱟᱹᱛᱩ ᱠᱷᱚᱱ ᱢᱤᱫᱴᱮᱱ ᱥᱟᱠᱟᱢ ᱦᱚᱸ ᱢᱟᱹᱡᱷᱤᱭᱟᱜ ᱢᱟᱱᱮ ᱟᱫᱮᱥ ᱵᱮᱜᱚᱨ ᱛᱮ, ᱢᱟᱹᱡᱷᱤᱭᱟᱜ ᱯᱟᱨᱢᱤᱥᱚᱱ ᱵᱮᱜᱚᱨ ᱛᱮ ᱵᱟᱭ ᱤᱫᱤ ᱫᱟᱲᱮᱭᱟᱜᱼᱟ ᱚᱠᱚᱭ ᱦᱚᱲ ᱦᱚᱸ᱾ ᱟᱨ ᱱᱚᱰᱮ ᱚᱠᱚᱭ ᱦᱚᱲ ᱦᱚᱸ ᱱᱚᱰᱮ ᱵᱟᱭ ᱵᱚᱞᱚ ᱫᱟᱲᱮᱭᱟᱜᱼᱟ ᱩᱱᱤᱭᱟᱜ ᱟᱹᱛᱩ ᱨᱮ, ᱡᱩᱫᱤ ᱢᱟᱹᱡᱷᱤ ᱵᱟᱭ ᱟᱫᱮᱥ ᱞᱮᱠᱷᱟᱡ᱾ ᱟᱨ ᱡᱟᱦᱟᱸᱭ ᱡᱩᱫᱤ ᱵᱚᱞᱚᱭᱮᱱᱟ, ᱡᱮᱢᱚᱱ ᱟᱵᱚ ᱟᱹᱛᱩ ᱨᱮᱵᱚᱱ ᱧᱮᱞ ᱠᱚᱣᱟ ᱡᱮ ᱟᱹᱰᱤᱜᱟᱱ ᱡᱟᱦᱟᱱᱟᱜ ᱟᱹᱠᱷᱨᱤᱧ ᱞᱟᱹᱜᱤᱫ ᱠᱚ ᱦᱤᱡᱩᱜ ᱠᱟᱱᱟ, ᱥᱮ ᱟᱨᱦᱚᱸ ᱟᱹᱰᱤᱜᱟᱱ ᱢᱟᱱᱮ ᱱᱚᱛᱮ ᱠᱚ ᱦᱤᱡᱩᱜ ᱠᱟᱱᱟ, ᱦᱟᱱᱟ ᱥᱚᱨᱠᱟᱨᱤ ᱯᱚᱫᱟᱫᱷᱤᱠᱟᱨᱤ ᱦᱚᱸᱠᱚ ᱦᱤᱡᱩᱜ ᱠᱟᱱᱟ, ᱥᱮ ᱡᱟᱦᱟᱸᱭ ᱜᱮᱠᱚ ᱦᱮᱡ ᱜᱚᱫᱚᱜ ᱠᱟᱱᱟ, ᱵᱚᱞᱚᱜ ᱠᱟᱱᱟ ᱠᱚ, ᱦᱟᱱᱟ ᱱᱚᱣᱟ ᱠᱚ ᱠᱩᱞᱤᱭᱮᱫ ᱵᱚᱱᱟ᱾ ᱢᱮᱱᱠᱷᱟᱱ ᱡᱩᱫᱤ ᱢᱟᱹᱡᱷᱤ ᱡᱩᱫᱤ ᱢᱮᱱᱟ ᱡᱮ ᱱᱩᱭᱤᱧ ᱯᱷᱟᱸᱥᱟᱣ ᱦᱚᱪᱚᱭᱮᱭᱟ ᱥᱮ ᱱᱩᱭ ᱵᱟᱹᱧ ᱵᱚᱞᱚ ᱦᱚᱪᱚᱭᱮᱭᱟ ᱥᱮ ᱱᱩᱭᱤᱧ ᱫᱷᱟᱢᱠᱟᱣᱮᱭᱟ, ᱛᱚ ᱩᱱᱤ ᱫᱷᱟᱢᱠᱟᱣ ᱨᱩᱣᱟᱹᱲ ᱫᱟᱲᱮᱭᱟᱭᱟ᱾ ᱟᱨ ᱩᱱᱤ ᱡᱩᱨᱢᱟᱱᱟ ᱦᱚᱸᱭ ᱡᱩᱨᱢᱟᱱᱟ ᱫᱟᱲᱮᱭᱟᱫᱮᱭᱟ ᱡᱮ ᱤᱧᱟᱹᱜ ᱮᱨᱤᱭᱟ ᱨᱮᱫᱚ ᱪᱤᱠᱟᱹᱛᱮᱢ ᱵᱚᱞᱚᱭᱮᱱᱟ᱾ ᱛᱚ ᱱᱚᱜᱼᱚ ᱱᱚᱝᱠᱟ ᱠᱟᱛᱮ ᱢᱟᱹᱡᱷᱤᱭᱟᱜ ᱟᱹᱰᱤ ᱡᱟᱹᱥᱛᱤ ᱯᱟᱣᱟᱨ ᱢᱮᱱᱟᱜᱼᱟ, ᱪᱮᱫᱟᱜ ᱥᱮ ᱩᱱ ᱦᱤᱞᱳᱜ ᱵᱩᱡᱷᱟᱹᱣ ᱮᱱᱟ ᱡᱚᱠᱷᱚᱱ ᱟᱞᱮ ᱯᱩᱞᱤᱥ ᱞᱮ ᱞᱟᱜᱟ ᱠᱮᱫ ᱠᱚᱣᱟ, ᱯᱩᱞᱤᱥ ᱞᱟᱜᱟ ᱜᱮ ᱦᱩᱭᱱᱟ᱾ ᱟᱨ ᱚᱱᱠᱟ ᱠᱟᱛᱮ ᱱᱩᱭ ᱡᱟᱦᱟᱸᱭ ᱪᱚᱠᱤᱫᱟᱨ ᱦᱮᱡ ᱞᱮᱱᱟ, ᱩᱱᱤ ᱦᱚᱸ ᱦᱟᱸᱰᱮ ᱠᱷᱚᱱ ᱢᱮᱛᱟᱫᱮᱭᱟ, "ᱢᱟ ᱛᱚᱵᱮ ᱧᱮᱞ ᱠᱚᱢᱮ ᱚᱸᱰᱮ ᱜᱮ, ᱡᱮ ᱪᱮᱫ ᱠᱚ ᱪᱤᱠᱟᱹᱭᱮᱫᱟ ᱵᱟᱠᱚ ᱪᱤᱠᱟᱹᱭᱮᱫᱟ᱾" ᱢᱮᱱᱠᱷᱟᱱ ᱚᱱᱟ ᱫᱚ ᱵᱟᱫᱽᱫᱷᱚ ᱫᱚ ᱵᱟᱝ ᱛᱟᱦᱮᱸ ᱠᱟᱱᱟ ᱡᱮ ᱟᱞᱮ ᱩᱱᱤ ᱪᱚᱠᱤᱫᱟᱨ ᱡᱮ ᱟᱞᱮᱭᱟᱜ ᱠᱟᱹᱢᱤ ᱦᱚᱨᱟ ᱨᱮ ᱟᱞᱮ ᱡᱟᱸᱜᱮ ᱫᱟᱨᱟᱢ ᱞᱮᱭᱟ ᱥᱮ ᱟᱞᱮ ᱨᱚᱠᱟᱣ ᱞᱮᱭᱟ᱾ ᱚᱱᱟ ᱫᱚ ᱩᱱᱤᱭᱟᱜ ᱵᱟᱫᱽᱫᱷᱚ ᱫᱚ ᱵᱟᱝ ᱛᱟᱦᱮᱸ ᱠᱟᱱᱟ᱾ ᱩᱱᱤ ᱫᱚ ᱨᱚᱠᱟᱣ ᱨᱮᱱᱟᱜ ᱫᱚ ᱪᱮᱫ ᱦᱚᱸ ᱵᱟᱝ ᱛᱟᱦᱮᱸ ᱠᱟᱱ ᱛᱟᱭᱟ, ᱩᱱᱤ ᱫᱚ ᱵᱟᱭ ᱨᱚᱠᱟᱣ ᱫᱟᱲᱮᱭᱟᱛᱟᱞᱮ ᱠᱮᱭᱟ᱾ ᱪᱮᱫᱟᱜ ᱥᱮ ᱚᱱᱟ ᱵᱟᱠᱷᱨᱟ ᱛᱮ ᱩᱱᱤ ᱪᱮᱫ ᱦᱚᱸ ᱵᱟᱭ ᱢᱮᱱᱮᱫ ᱛᱟᱦᱮᱸᱫ᱾ ᱩᱱᱤ ᱢᱮᱱᱫᱟ, "ᱡᱟᱦᱟᱸ ᱜᱮᱯᱮ ᱪᱤᱠᱟᱹᱭᱟ, ᱤᱧ ᱫᱚ ᱠᱷᱟᱹᱞᱤᱧ ᱧᱮᱞ ᱯᱮᱭᱟ᱾" ᱛᱚ ᱱᱚᱜᱼᱚ ᱱᱚᱝᱠᱟ ᱠᱟᱛᱮ ᱠᱟᱛᱷᱟ ᱫᱚ ᱱᱚᱣᱟ ᱜᱮ ᱡᱮ ᱟᱵᱚ ᱢᱟᱱᱮ ᱯᱩᱞᱤᱥ ᱴᱷᱮᱱ ᱦᱚᱸ ᱟᱵᱚ ᱵᱚᱱ ᱛᱟᱯᱟᱢ ᱫᱟᱲᱮᱭᱟᱜᱼᱟ, ᱟᱵᱚᱣᱟᱜ ᱡᱟᱦᱟᱸ ᱫᱟᱲᱮ ᱢᱮᱱᱟᱜᱼᱟ ᱚᱱᱟᱛᱮ ᱩᱱᱠᱩ ᱵᱚᱱ ᱞᱟᱜᱟ ᱫᱟᱲᱮᱭᱟᱠᱚᱣᱟ᱾ ᱚᱱᱟᱛᱮ ᱯᱩᱞᱤᱥ ᱴᱷᱮᱱ ᱫᱚ ᱵᱚᱛᱚᱨᱚᱜ ᱨᱮᱱᱟᱜ ᱠᱳᱱᱳ ᱫᱚᱨᱠᱟᱨ ᱵᱟᱹᱱᱩᱜᱼᱟ᱾ ᱯᱩᱞᱤᱥ ᱫᱚ ᱪᱤᱞᱤ ᱦᱚᱸ ᱵᱟᱝ ᱠᱟᱱᱟ ᱠᱚ᱾ ᱯᱩᱞᱤᱥ ᱫᱚ ᱵᱟᱲᱟᱭ ᱜᱮᱭᱟᱵᱚᱱ ᱡᱮ ᱡᱟᱦᱟᱱᱟᱜ ᱵᱟᱧᱪᱟᱣ ᱞᱟᱹᱜᱤᱫ ᱫᱚ ᱯᱩᱞᱤᱥ ᱫᱚ ᱵᱟᱠᱚ ᱦᱤᱡᱩᱜᱼᱟ, ᱛᱟᱭᱚᱢ ᱛᱮᱠᱚ ᱦᱤᱡᱩᱜ ᱛᱟᱦᱮᱱᱟ᱾ ᱟᱵᱚ ᱦᱚᱭᱨᱟᱱ ᱵᱚᱱ ᱞᱟᱹᱜᱤᱫ, ᱟᱵᱚ ᱯᱟᱨᱮᱥᱟᱱ ᱵᱚᱱ ᱞᱟᱹᱜᱤᱫ ᱠᱚ ᱦᱤᱡᱩᱜ ᱛᱮ᱾ ᱚᱱᱟ ᱤᱭᱟᱹᱛᱮ ᱯᱩᱞᱤᱥ ᱫᱚ ᱪᱤᱞᱤ ᱦᱚᱸ ᱵᱟᱝ ᱠᱟᱱᱟ ᱠᱚ᱾ ᱯᱩᱞᱤᱥ ᱫᱚ ᱟᱵᱚ ᱠᱷᱚᱱ ᱫᱟᱲᱮ ᱫᱚ ᱵᱟᱹᱱᱩᱜ ᱛᱟᱠᱚᱣᱟ᱾ ᱦᱮᱸ, ᱩᱱᱠᱩ ᱴᱷᱮᱱ ᱵᱟᱱᱫᱩᱠ ᱢᱮᱱᱟᱜᱼᱟ, ᱢᱮᱱᱠᱷᱟᱱ ᱩᱱᱠᱩ ᱴᱷᱮᱱ ᱫᱚ ᱵᱟᱱᱫᱩᱠ ᱢᱮᱱᱟᱜᱼᱟ, ᱢᱮᱱᱠᱷᱟᱱ ᱚᱱᱟ ᱦᱚᱸ ᱵᱟᱠᱚ ᱪᱟᱞᱟᱣ ᱫᱟᱲᱮᱭᱟᱜᱼᱟ᱾ ᱪᱮᱫᱟᱜ ᱥᱮ ᱩᱱᱠᱩ ᱡᱚᱠᱷᱚᱱ ᱫᱷᱟᱹᱵᱤᱡ ᱥᱚᱨᱠᱟᱨ ᱥᱮ ᱩᱱᱠᱩ ᱥᱟᱶᱛᱮ ᱡᱟᱦᱟᱸᱭ ᱞᱤᱰᱟᱨ ᱛᱟᱦᱮᱱᱟ, ᱩᱱᱤ ᱡᱚᱠᱷᱚᱱ ᱫᱷᱟᱹᱵᱤᱡ ᱩᱱᱠᱩ ᱟᱫᱮᱥ ᱵᱟᱭ ᱮᱢᱟ ᱠᱚᱣᱟ, ᱵᱩᱡᱷᱟᱹᱣ ᱢᱮ ᱡᱮ ᱥᱚᱨᱠᱟᱨ ᱜᱮ ᱡᱚᱠᱷᱚᱱ ᱫᱷᱟᱹᱵᱤᱡ ᱟᱜᱮ ᱟᱫᱮᱥ ᱵᱟᱭ ᱮᱢᱟ ᱠᱚᱣᱟ, ᱩᱱ ᱜᱷᱟᱹᱲᱤᱡ ᱚᱱᱟ ᱜᱳᱞᱤ ᱵᱟᱠᱚ ᱪᱟᱞᱟᱣ ᱫᱟᱲᱮᱭᱟᱜᱼᱟ᱾ ᱛᱚ ᱥᱚᱨᱠᱟᱨ ᱢᱟ ᱟᱵᱚ ᱜᱮ ᱱᱚᱰᱮ ᱛᱟᱠᱟᱛ ᱮ ᱮᱢ ᱠᱟᱜ ᱵᱚᱱ᱾ ᱱᱚᱰᱮ ᱢᱟᱭ ᱢᱮᱱᱮᱫ ᱡᱮ ᱱᱚᱰᱮ ᱢᱟ ᱢᱟᱹᱡᱷᱤ ᱯᱟᱨᱟᱱᱤᱠ, ᱢᱟᱹᱡᱷᱤ ᱯᱟᱨᱜᱟᱱᱟ ᱥᱚᱨᱠᱟᱨ ᱠᱟᱱᱟ᱾ ᱛᱚ ᱟᱛᱳ ᱨᱮᱫᱚ ᱢᱟᱹᱡᱷᱤ ᱯᱟᱨᱜᱟᱱᱟ ᱥᱚᱨᱠᱟᱨᱟᱜ ᱜᱮ ᱪᱟᱞᱟᱜᱼᱟ᱾ ᱢᱟᱹᱡᱷᱤ ᱯᱟᱨᱜᱟᱱᱟ ᱥᱚᱨᱠᱟᱨ ᱡᱩᱫᱤ ᱢᱮᱱᱟ, "ᱯᱩᱞᱤᱥ ᱱᱚᱰᱮ ᱦᱤᱡᱩᱜ ᱢᱮ, ᱜᱳᱞᱤ ᱪᱟᱞᱟᱣ ᱢᱮ", ᱛᱚᱵᱮ ᱪᱟᱞᱟᱣᱟ, ᱟᱨ ᱠᱷᱟᱡ ᱫᱚ ᱵᱟᱭ ᱪᱟᱞᱟᱣ ᱫᱟᱲᱮᱭᱟᱜᱼᱟ᱾ ᱩᱱᱤ ᱱᱚᱰᱮ ᱦᱮᱡ ᱠᱟᱛᱮ ᱡᱩᱫᱤ ᱰᱟᱭᱨᱮᱠᱴ ᱜᱳᱞᱤ ᱪᱟᱞᱟᱣᱟ, ᱛᱚ ᱩᱱᱤ ᱜᱮ ᱫᱳᱥᱚᱜᱼᱟᱭ ᱟᱨ ᱯᱩᱞᱤᱥᱟᱜ ᱱᱚᱠᱨᱤ ᱦᱚᱸ ᱪᱟᱵᱟ ᱫᱟᱲᱮᱭᱟᱜᱼᱟ᱾ ᱛᱚᱵᱮ ᱴᱷᱤᱠ ᱜᱮᱭᱟ, ᱟᱨ ᱱᱤᱛᱚᱜ ᱵᱷᱤᱰᱤᱭᱳ ᱫᱚ ᱱᱤᱭᱟᱹ ᱜᱮ ᱛᱟᱦᱮᱸ ᱠᱟᱱᱟ, ᱱᱤᱭᱟᱹ ᱜᱮ ᱤᱱᱯᱷᱚᱨᱢᱮᱥᱚᱱ ᱮᱢ ᱨᱮᱱᱟᱜ ᱛᱟᱦᱮᱸ ᱠᱟᱱᱟ᱾ ᱟᱨ ᱚᱱᱟ ᱠᱷᱟᱹᱛᱤᱨ ᱛᱮᱜᱮ ᱱᱚᱣᱟ ᱵᱷᱤᱰᱤᱭᱳ ᱵᱟᱝ ᱵᱮᱱᱟᱣ ᱦᱩᱭ ᱫᱟᱲᱮᱭᱟᱜ ᱠᱟᱱ ᱛᱟᱦᱮᱸᱫ᱾ ᱛᱚ ᱱᱤᱛ ᱫᱚ ᱨᱮᱜᱩᱞᱟᱨ ᱵᱷᱤᱰᱤᱭᱳ ᱵᱮᱱᱟᱜᱼᱟ᱾ ᱴᱷᱤᱠ ᱜᱮᱭᱟ, ᱢᱟ ᱥᱟᱱᱟᱢ ᱠᱚ ᱢᱩᱪᱟᱹᱫ ᱡᱚᱦᱟᱨ᱾